ये देखिए तस्वीरें, कैसे यहाँ पर सभी धर्म के लोग एकजुट हो गए हैं और सभी धर्म के लोगों ने एकता का संदेश देते हुए ये बताया है कि सांप्रदायिक सद्भावना पर ये गहरा चोट दिया जा रहा है। भारत देश के नागरिक हैं, मेहरबानी से हम भाई बहनों को और हमारे हिंदुस्तान की आज़ादी को ना छीनें। इस कानून के तहत किसी भी दिव्यांग और किसी भी एससी एसटी के लोग, अगर हम किसी बच्चे का फ्री एजुकेशन और फ्री इलाज करते हैं, तो ये भी धर्मांतरण की श्रेणी में आ रहा है। लोगों की ये मांग है कि जो धर्मनिरपेक्ष बिल है, वो जो क्रिश्चियन समाज के द्वारा जो जरूरतमंद बेसहारा लोगों को शिक्षा दी जाती है, उनको आर्थिक मदद की जाती है, वो नहीं की जाए, इस बिल में ऐसा बताया गया है। अगर ऐसा कोई करता है तो 20 साल कठोर कारावास और आर्थिक दंड से भी उन्हें दंडित किया जाएगा। तो ऐसे में जो समाज के लोग हैं, उनमें काफी नाराजगी है। ᱥᱟᱱᱟᱢ ᱠᱚ ᱡᱚᱦᱟᱨ, ᱡᱚᱭ ᱢᱟᱥᱤ᱾ ᱡᱟᱦᱟᱸᱭ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱟᱨ ᱥᱟᱱᱟᱢ ᱠᱚ ᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞ ᱢᱟ, ᱪᱮᱫᱟᱜ ᱥᱮ ᱢᱩᱪᱟᱹᱫ ᱨᱮ ᱟᱨ ᱟᱵᱚ ᱥᱟᱱᱟᱢ ᱠᱚ ᱞᱟᱹᱜᱤᱫ ᱢᱤᱫᱴᱮᱱ ᱱᱮᱣᱛᱟ ᱜᱤᱨᱟᱹ ᱢᱮᱱᱟᱜᱼᱟ᱾ ᱛᱚ ᱟᱵᱚ ᱥᱟᱱᱟᱢ ᱠᱚ ᱵᱟᱲᱟᱭ ᱜᱮᱭᱟ, ᱵᱷᱟᱨᱚᱛ ᱫᱤᱥᱚᱢ ᱢᱤᱫᱴᱟᱝ ᱫᱷᱚᱨᱚᱢ ᱱᱤᱨᱯᱮᱠᱠᱷᱚ ᱨᱟᱥᱴᱨᱚ ᱠᱟᱱᱟ᱾ ᱢᱮᱱᱠᱷᱟᱱ ᱡᱚᱵ ᱥᱮ ᱵᱤᱡᱮᱯᱤ ᱥᱚᱨᱠᱟᱨ ᱮ ᱦᱮᱡ ᱟᱠᱟᱱᱟ, ᱠᱷᱨᱤᱥᱴᱟᱱ ᱠᱚ ᱴᱟᱨᱜᱮᱴ ᱨᱮ, ᱢᱮᱱᱫᱚ ᱟᱠᱚᱣᱟᱜ ᱥᱚᱝᱵᱤᱫᱷᱟᱱᱤᱠ ᱚᱫᱷᱤᱠᱟᱨ ᱠᱷᱚᱱᱟᱜ ᱵᱚᱧᱪᱤᱛ ᱞᱟᱹᱜᱤᱫ ᱟᱨ ᱢᱳᱣᱞᱤᱠ ᱚᱫᱷᱤᱠᱟᱨ ᱠᱷᱚᱱᱟᱜ ᱨᱮᱡ ᱞᱟᱹᱜᱤᱫ ᱛᱮ ᱛᱮᱦᱮᱧ ᱵᱟᱭ ᱯᱟᱹᱪᱷᱞᱟᱹᱜ ᱠᱟᱱᱟ᱾ ᱛᱚ ᱚᱱᱟ ᱤᱫᱤ ᱠᱟᱛᱮ ᱛᱮᱦᱮᱧ ᱡᱟᱦᱟᱸ ᱫᱚ ᱟᱱᱴᱤ ᱠᱚᱱᱵᱷᱟᱨᱥᱚᱱ ᱵᱤᱞ ᱟᱲ ᱨᱮ ᱢᱟᱹᱥᱤ ᱠᱚ ᱡᱮᱢᱚᱱ ᱟᱠᱚᱣᱟᱜ ᱵᱤᱥᱥᱟᱹᱥ ᱟᱫᱷᱟᱨᱤᱛ ᱡᱤᱵᱚᱱ ᱟᱞᱚ ᱠᱚ ᱵᱤᱛᱟᱹᱣ ᱫᱟᱲᱮᱭᱟᱜ ᱞᱟᱹᱜᱤᱫ ᱛᱮ ᱛᱮᱦᱮᱧ ᱟᱭᱢᱟ ᱯᱨᱚᱠᱟᱨ ᱫᱟᱵᱟᱵ ᱠᱚ ᱟᱹᱜᱩᱭᱮᱫᱼᱟ᱾ ᱟᱨ ᱱᱚᱣᱟ ᱟᱵᱚ ᱥᱟᱱᱟᱢ ᱠᱚ ᱱᱚᱣᱟ ᱥᱟᱞᱟᱜ ᱯᱚᱨᱤᱪᱤᱛ ᱢᱮᱱᱟᱜ ᱵᱚᱱᱟ᱾ ᱟᱱᱴᱤ ᱠᱚᱱᱵᱷᱟᱨᱡᱚᱱ ᱵᱤᱞ ᱢᱤᱫᱴᱟᱝ ᱚᱥᱛᱨᱚ ᱥᱚᱥᱛᱨᱚ ᱞᱮᱠᱟ ᱠᱚ ᱵᱮᱵᱚᱦᱟᱨᱮᱫᱼᱟ᱾ ᱵᱷᱟᱨᱚᱛ ᱨᱮᱭᱟᱜ ᱟᱭᱢᱟ ᱥᱴᱮᱴ ᱨᱮ ᱱᱚᱝᱠᱟᱱ ᱜᱷᱚᱴᱚᱱᱟ ᱵᱚᱱ ᱧᱮᱞᱮᱫᱼᱟ, ᱡᱟᱦᱟᱸ ᱫᱚ ᱱᱤᱛ ᱫᱷᱟᱹᱵᱤᱡ ᱛᱮ ᱟᱵᱚ ᱥᱟᱱᱟᱢ ᱠᱚ ᱵᱟᱲᱟᱭ ᱜᱮᱭᱟ, ᱡᱟᱦᱟᱸ ᱫᱚ 12ᱴᱤ ᱥᱴᱮᱴ ᱨᱮ ᱟᱱᱴᱤ ᱠᱚᱱᱵᱷᱟᱨᱥᱚᱱ ᱵᱤᱞ ᱞᱟᱹᱜᱩ ᱟᱠᱟᱱᱟ᱾ ᱟᱨ ᱚᱱᱟ ᱤᱫᱤ ᱠᱟᱛᱮ ᱡᱟᱦᱟᱸ ᱫᱚ ᱨᱤᱥᱮᱱᱴᱞᱤ ᱨᱟᱡᱚᱥᱛᱷᱟᱱ ᱨᱮᱭᱟᱜ ᱟᱡᱢᱟᱨ ᱨᱮ ᱡᱟᱦᱟᱸ ᱫᱚ ᱟᱱᱴᱤ ᱠᱚᱱᱵᱷᱟᱨᱥᱚᱱ ᱵᱤᱞ ᱤᱫᱤ ᱠᱟᱛᱮ ᱡᱟᱦᱟᱸ ᱠᱚ ᱯᱨᱚᱴᱮᱥᱴ ᱞᱮᱫᱼᱟ, ᱟᱨ ᱚᱱᱟ ᱵᱟᱯᱚᱥ ᱤᱫᱤ ᱞᱟᱹᱜᱤᱫ ᱛᱮ, ᱤᱫᱤ ᱨᱩᱣᱟᱹᱲ ᱞᱟᱹᱜᱤᱫ ᱛᱮ ᱡᱟᱦᱟᱸ ᱢᱟᱜᱽ ᱠᱚ ᱯᱨᱚᱫᱚᱨᱥᱚᱱ ᱟᱠᱟᱫᱼᱟ, ᱟᱨ ᱚᱸᱰᱮ ᱠᱮᱵᱚᱞ ᱡᱮ ᱢᱟᱹᱥᱤ ᱦᱚᱲ ᱠᱚ ᱥᱮ ᱠᱷᱨᱤᱥᱴᱟᱱ ᱦᱚᱲ ᱠᱚ ᱥᱩᱢᱩᱝ ᱫᱚ ᱵᱟᱝᱟ, ᱢᱮᱱᱠᱷᱟᱱ ᱟᱭᱢᱟ ᱫᱷᱚᱨᱚᱢ ᱨᱮᱱ ᱦᱚᱲ ᱡᱟᱦᱟᱸ ᱞᱤᱰᱟᱨ ᱠᱚᱠᱚ ᱥᱟᱹᱢᱤᱞ ᱠᱚ ᱛᱟᱦᱮᱸ ᱞᱮᱱᱟ, ᱡᱟᱦᱟᱸ ᱨᱮ ᱡᱚᱛᱚ ᱦᱚᱲᱟᱜ ᱢᱤᱫᱴᱟᱝ ᱩᱫᱽᱫᱮᱥᱥᱚ ᱤᱫᱤ ᱠᱟᱛᱮ, ᱡᱟᱦᱟᱸ ᱫᱚ ᱠᱚ, ᱡᱟᱦᱟᱸ ᱥᱚᱝᱵᱤᱫᱷᱟᱱ ᱵᱟᱧᱪᱟᱣ ᱤᱫᱤ ᱠᱟᱛᱮ, ᱥᱚᱝᱵᱤᱫᱷᱟᱱ ᱥᱩᱨᱚᱠᱠᱷᱟ ᱤᱫᱤ ᱠᱟᱛᱮ ᱡᱟᱦᱟᱸ ᱫᱚ ᱢᱤᱫᱴᱟᱝ ᱯᱨᱚᱴᱮᱥᱴ ᱨᱮᱠᱚ ᱥᱟᱹᱢᱤᱞ ᱞᱮᱱ ᱛᱟᱦᱮᱸᱫ᱾ ᱟᱨ ᱚᱸᱰᱮ ᱠᱷᱚᱱ ᱟᱵᱚ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱵᱷᱟᱨᱚᱛ ᱫᱤᱥᱚᱢ ᱞᱟᱹᱜᱤᱫ ᱡᱮ ᱪᱮᱫ ᱫᱚ, ᱚᱠᱟ ᱵᱤᱥᱚᱭ ᱫᱚ ᱛᱤᱱᱟᱹᱜ ᱵᱤᱯᱚᱫᱡᱚᱱᱚᱠ ᱠᱟᱱᱟ ᱢᱮᱱᱛᱮ᱾ ᱛᱚ ᱚᱱᱟ ᱨᱤᱯᱳᱨᱴ ᱢᱟᱲᱟᱝ ᱧᱮᱞ ᱛᱟᱵᱚᱱ ᱯᱮ᱾ ये देखिए तस्वीरें, कैसे यहाँ पर सभी धर्म के लोग एकजुट हो गए हैं और सभी धर्म के लोगों ने एकता का संदेश देते हुए ये बताया है कि सांप्रदायिक सद्भावना पर ये गहरा चोट दिया जा रहा है। धर्मनिरपेक्ष बिल के खिलाफ अजमेर से ये तस्वीर सामने आई है, जहां पर विरोध करते हुए लोग सड़कों पर उतरे हैं। हमारी मांग ये, हम ये धर्मनिरपेक्ष जो बिल पास हुआ है, हम वो बिल को वापस लेने के लिए, हम उस मांग को हाथ जोड़कर लेने के लिए आए हैं कि आप ये धर्मनिरपेक्ष जो बिल निकाला है, 12 राज्यों में निकाला गया है। पहले तो हमारे राजस्थान में नहीं था, एमपी में था, यूपी में था और कहीं था, कि धर्म परिवर्तन कभी यीशु मसीह ने किया ही नहीं है, धर्म का प्रचार कभी हुआ ही नहीं है और धर्म का नाम कभी हमारे भारत बाइबल में आया ही नहीं है। तो क्यों जब भारत देश में, क्योंकि हम भारत देश के नागरिक हैं, मेहरबानी से हम भाई बहनों को और हमारे हिंदुस्तान की आज़ादी को ना छीनें। इस कानून के तहत किसी भी दिव्यांग और किसी भी एससी एसटी के लोग, अगर हम किसी बच्चे का फ्री एजुकेशन और फ्री इलाज करते हैं, तो ये भी धर्मांतरण की श्रेणी में आ रहा है। तो ये पूर्णतः मानवता के विरुद्ध, संविधान के विरुद्ध और सारे समाज के विरुद्ध है, हमारे धार्मिक भावना के खिलाफ है, क्योंकि हम मानवता में सबसे आगे बढ़ चले हैं। 80% क्रिश्चियन कॉलेजेस, स्कूल्स आज देश भर में हैं। ये उनके खिलाफ साजिश रची गई है, ताकि ये उनके इस कानून के द्वारा उसको डिमोलिश कर सकें और अपना नफरत फैला सकें। जी बिल्कुल, देखिए, इस बिल के विरोध में आज मसीह समाज के साथ साथ में अलग अलग संगठन और अलग अलग समाज के लोग अजमेर कलेक्ट्रेट पहुंचे हैं और राज्यपाल के नाम उन्होंने जिला कलेक्टर को अपनी मांगों के कई सैकड़ों पोस्ट कार्ड यहाँ पर दिए हैं और राज्यपाल के नाम सौंपे हैं कि राज्यपाल को ये हमारी समस्या बताई जाए। सभी लोगों की ये मांग है कि जो धर्मनिरपेक्ष बिल है, वो जो क्रिश्चियन समाज के द्वारा जो जरूरतमंद बेसहारा लोगों को शिक्षा दी जाती है, उनको आर्थिक मदद की जाती है, वो नहीं की जाए, इस बिल में ऐसा बताया गया है। अगर ऐसा कोई करता है तो 20 साल कठोर कारावास और आर्थिक दंड से भी उन्हें दंडित किया जाएगा। तो ऐसे में जो समाज के लोग हैं, उनमें काफी नाराजगी है। ᱛᱚ ᱚᱱᱟ ᱤᱫᱤ ᱠᱟᱛᱮ ᱢᱟᱹᱥᱤ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱟᱹᱯᱤᱫ ᱠᱷᱚᱱᱟᱜ ᱵᱮᱨᱮᱫᱚᱜ ᱨᱮᱭᱟᱜ ᱥᱚᱢᱚᱭ ᱠᱟᱱᱟ᱾ ᱟᱨ ᱱᱮᱦᱚᱨ ᱛᱟᱦᱮᱱ ᱠᱟᱱᱟ ᱯᱨᱚᱵᱷᱩ ᱨᱮᱱ ᱯᱟᱲᱚ ᱠᱚ, ᱯᱟᱲᱤᱠᱟ ᱠᱚ ᱟᱨ ᱯᱨᱚᱵᱷᱩ ᱨᱮᱱ ᱫᱟᱥ ᱫᱟᱥᱤ ᱠᱚ, ᱥᱟᱱᱟᱢ ᱠᱚ ᱱᱮᱦᱚᱨ ᱛᱟᱦᱮᱱ ᱠᱟᱱᱟ᱾ ᱟᱨ ᱡᱮᱢᱚᱱ ᱦᱤᱡᱩᱜ ᱠᱟᱱ ᱱᱚᱣᱟ ᱚᱠᱴᱳᱵᱚᱨ ᱢᱟᱥ ᱨᱮᱭᱟᱜ 15 ᱛᱟᱹᱨᱤᱠᱷ ᱨᱮ ᱟᱵᱚ ᱵᱟᱨᱤᱯᱚᱫᱟ ᱨᱮᱭᱟᱜ ᱪᱷᱟᱹᱣ ᱯᱚᱲᱤᱭᱟ ᱴᱷᱮᱱ ᱵᱚ ᱥᱮᱴᱮᱨᱚᱜᱼᱟ᱾ ᱟᱨ ᱡᱟᱦᱟᱸ ᱫᱚ ᱵᱷᱟᱨᱚᱛ ᱢᱩᱠᱛᱤ ᱢᱳᱨᱪᱟ, ᱨᱟᱥᱴᱨᱤᱭᱚ ᱯᱤᱪᱷᱲᱟ ᱵᱚᱨᱜᱚ ᱢᱳᱨᱪᱟ, ᱨᱟᱥᱴᱨᱤᱭᱚ ᱯᱚᱨᱤᱵᱚᱨᱛᱚᱱ ᱢᱳᱨᱪᱟ ᱟᱨ ᱵᱚᱦᱩᱡᱚᱱ ᱠᱨᱟᱱᱛᱤ ᱢᱳᱨᱪᱟ ᱟᱨ ᱱᱩᱠᱩ ᱠᱚ, ᱱᱩᱠᱩ ᱥᱚᱝᱜᱚᱴᱷᱚᱱ ᱢᱮᱥᱟ ᱠᱟᱛᱮ ᱡᱟᱦᱟᱸ ᱫᱚ ᱨᱮᱞᱤ ᱨᱮᱭᱟᱜ ᱟᱭᱳᱡᱚᱱ ᱦᱩᱭᱩᱜ ᱠᱟᱱᱟ᱾ ᱟᱨ ᱱᱚᱣᱟ ᱨᱮᱞᱤ ᱨᱮ ᱥᱟᱱᱟᱢ ᱠᱚ ᱵᱷᱟᱹᱜᱤᱫᱟᱨ ᱵᱚ ᱦᱟᱛᱟᱣᱟ᱾ ᱪᱮᱫᱟᱜ ᱥᱮ ᱛᱮᱦᱮᱧ ᱟᱵᱚ ᱠᱚ ᱡᱟᱦᱟᱸ ᱟᱵᱚᱣᱟᱜ ᱥᱚᱝᱵᱤᱫᱷᱟᱱ ᱵᱟᱧᱪᱟᱣ ᱠᱟᱹᱢᱤ ᱨᱮ ᱡᱩᱫᱤ ᱵᱟᱵᱚ ᱩᱰᱩᱠᱚᱜ ᱠᱷᱟᱱ ᱫᱚ ᱚᱠᱟ ᱞᱮᱠᱟᱱ ᱠᱟᱹᱢᱤ ᱨᱮᱵᱚ ᱩᱰᱩᱠᱚᱜᱼᱟ? ᱚᱱᱟᱛᱮ ᱱᱮᱦᱚᱨ ᱛᱟᱦᱮᱱ ᱠᱟᱱᱟ ᱟᱨ ᱥᱟᱱᱟᱢ ᱠᱚᱵᱚ ᱥᱮᱴᱮᱨᱚᱜᱼᱟ᱾ ᱟᱨ ᱵᱤᱥᱮᱥ ᱠᱟᱭᱛᱮ ᱱᱮᱦᱚᱨ ᱦᱚᱸ ᱛᱟᱦᱮᱱ ᱠᱟᱱᱟ ST, SC, OBC ᱡᱟᱦᱟᱸᱭ ᱠᱚ ᱱᱚᱣᱟ ᱵᱷᱟᱨᱚᱛ ᱨᱮᱱ ᱢᱩᱞ ᱱᱤᱵᱟᱥᱤ ᱠᱟᱱᱟ ᱵᱚ, ᱟᱵᱚ ᱥᱟᱱᱟᱢ ᱠᱚ ᱥᱮᱴᱮᱨᱚᱜ ᱞᱟᱹᱜᱤᱫ ᱛᱮᱵᱚ ᱯᱨᱚᱭᱟᱥᱟ ᱡᱮᱢᱚᱱ᱾ ᱟᱨ ᱱᱚᱣᱟ ᱨᱮᱞᱤ ᱯᱷᱚᱞᱚᱯᱨᱚᱫᱚ ᱠᱟᱛᱮ ᱡᱟᱦᱟᱸ ᱫᱟᱹᱵᱤ ᱛᱟᱦᱮᱱ ᱠᱟᱱᱟ ᱥᱚᱨᱠᱟᱨ ᱴᱷᱮᱱ, ᱚᱱᱟ ᱫᱟᱹᱵᱤ ᱡᱮᱢᱚᱱ ᱟᱵᱚ ᱵᱚ ᱥᱮᱴᱮᱨᱟ ᱟᱨ ᱚᱱᱟ ᱩᱱᱤ ᱥᱚᱨᱠᱟᱨᱮ ᱵᱟᱫᱽᱫᱷᱚᱜᱼᱟ ᱡᱮᱢᱚᱱ ᱱᱚᱣᱟ ᱫᱟᱹᱵᱤ ᱯᱩᱨᱚᱱ ᱞᱟᱹᱜᱤᱫ ᱛᱮ᱾ ᱚᱱᱟᱛᱮ ᱱᱮᱦᱚᱨ ᱛᱟᱦᱮᱱ ᱠᱟᱱᱟ ᱡᱮᱢᱚᱱ ᱥᱮᱴᱮᱨ ᱠᱟᱛᱮ ᱟᱵᱚ ᱥᱟᱱᱟᱢ ᱠᱚ ᱥᱚᱝᱵᱤᱫᱷᱟᱱ ᱵᱟᱧᱪᱟᱣ ᱠᱟᱹᱢᱤ ᱨᱮ ᱡᱳᱜᱽᱫᱟᱱ ᱵᱚ ᱮᱢᱚᱜ ᱢᱟ᱾ ᱛᱚ ᱢᱩᱪᱟᱹᱫ ᱨᱮ ᱱᱤᱱᱟᱹᱜ ᱜᱤᱧ ᱨᱚᱲᱟ᱾ ᱛᱚ ᱥᱟᱱᱟᱢ ᱢᱟᱹᱥᱤ ᱦᱚᱲ ᱠᱚ, ᱯᱨᱚᱵᱷᱩ ᱨᱮᱱ ᱫᱟᱥ ᱫᱟᱥᱤ ᱠᱚ, ᱛᱚ ᱱᱤᱛᱚᱜ ᱥᱚᱢᱚᱭ ᱥᱮᱴᱮᱨ ᱟᱠᱟᱱᱟ ᱟᱵᱚᱣᱟᱜ ᱚᱫᱷᱤᱠᱟᱨ ᱫᱟᱹᱵᱤ ᱞᱟᱹᱜᱤᱫ ᱛᱮ ᱚᱲᱟᱜ ᱠᱷᱚᱱᱟᱜ ᱩᱰᱩᱠᱚᱜ ᱨᱮᱭᱟᱜ ᱥᱚᱢᱚᱭ ᱥᱮᱴᱮᱨ ᱟᱠᱟᱱᱟ᱾ ᱛᱚᱧ ᱟᱥᱚᱜᱼᱟ ᱱᱚᱣᱟ ᱪᱮᱛᱟᱱ ᱨᱮ ᱟᱵᱚ ᱠᱚᱵᱚ ᱪᱤᱱᱛᱟᱹᱭᱟ ᱟᱨ ᱡᱮᱢᱚᱱ ᱦᱤᱡᱩᱜ ᱠᱟᱱ ᱡᱟᱦᱟᱸ ᱫᱟᱨᱟᱭ ᱠᱟᱱ ᱡᱟᱦᱟᱸ ᱛᱤᱱᱟᱹᱜ ᱜᱮ ᱱᱚᱝᱠᱟᱱ ᱠᱟᱹᱢᱤ ᱠᱚᱨᱮ ᱟᱵᱚ ᱵᱚ ᱢᱤᱫ ᱠᱟᱛᱮ ᱡᱮᱢᱚᱱ ᱩᱱᱤ ᱡᱤᱣᱤᱫ ᱤᱥᱚᱨᱟᱜ ᱵᱚ ᱢᱚᱦᱤᱢᱟᱭᱟ᱾ ᱥᱟᱱᱟᱢ ᱠᱚ ᱡᱚᱦᱟᱨ, ᱡᱚᱭ ᱢᱟᱹᱥᱤ᱾